ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢᱮᱫ ᱯᱮᱭᱟᱹᱧ᱾ ᱟᱨ ᱛᱮᱦᱮᱧ ᱫᱚ ᱱᱟᱦᱟᱜ ᱛᱟᱵᱚᱱ 16 ᱛᱟᱹᱨᱤᱠᱷ ᱠᱟᱱᱟ᱾ ᱟᱨ ᱛᱮᱦᱮᱧ ᱦᱚᱞᱟ ᱨᱮ ᱦᱮᱡ ᱟᱠᱟᱱᱟ ᱵᱚᱱ ᱡᱟᱱᱟᱢ ᱟᱹᱛᱩ ᱫᱤᱥᱚᱢ ᱛᱮ᱾ ᱟᱨ ᱱᱤᱛᱚᱝ ᱦᱮᱡ ᱟᱠᱟᱱᱟᱹᱧ ᱛᱟᱵᱚᱱ ᱱᱚᱛᱮ ᱵᱟᱜᱟᱱ ᱥᱮᱱ᱾ ᱱᱚᱛᱮ ᱨᱮ ᱵᱟᱜᱟᱱ, ᱛᱩᱲᱤ ᱵᱟᱜᱟᱱ, ᱟᱨ ᱱᱚᱛᱮ ᱫᱚ ᱠᱟᱹᱥᱟᱹᱨᱤ ᱱᱚᱜᱼᱚᱭ ᱠᱚ ᱨᱚᱦᱚᱭ ᱧᱚᱜ ᱟᱠᱟᱫᱼᱟ᱾ ᱟᱨ ᱱᱚᱣᱟ ᱫᱚ ᱵᱤᱞᱟᱹᱛᱤ᱾ ᱛᱚ ᱱᱚᱛᱮ ᱜᱮ ᱦᱮᱡ ᱟᱠᱟᱱᱟ ᱵᱚᱱ ᱵᱟᱜᱟᱱ ᱧᱮᱧᱮᱞ ᱜᱮ᱾ ᱟᱨ ᱱᱚᱛᱮ ᱟᱹᱰᱤ ᱡᱳᱨ ᱨᱮᱭᱟᱲ ᱵᱩᱡᱷᱟᱹᱜ ᱠᱟᱱᱟ, ᱟᱨ ᱥᱚᱠᱛᱚ ᱯᱟᱭᱟ ᱞᱟᱴᱟ ᱠᱚ ᱢᱮᱱᱟᱜᱼᱟ, ᱟᱨ ᱦᱩᱲᱩ ᱤᱨᱚᱜ ᱠᱚ ᱢᱮᱱᱟᱜ ᱜᱮᱭᱟ᱾ ᱟᱨ ᱫᱚ ᱱᱟᱦᱟᱜ ᱡᱤᱞ ᱡᱚᱢ ᱵᱚᱱ ᱦᱮᱡ ᱟᱠᱟᱱᱟ, ᱫᱚᱥᱚᱱᱚᱜ ᱠᱟᱱᱟ ᱠᱚ᱾ ᱛᱚ ᱦᱚᱞᱟ 15 ᱛᱟᱹᱨᱤᱠᱷ ᱠᱚ ᱫᱚᱥᱚᱱ ᱮᱱᱟ, ᱛᱮᱦᱮᱧ ᱫᱚ 16 ᱛᱟᱹᱨᱤᱠᱷ ᱠᱟᱱᱟ᱾ ᱟᱨ ᱱᱤᱛᱚᱝ ᱱᱚᱜᱼᱚᱭ ᱵᱮᱲᱟ ᱵᱮᱲᱟ ᱵᱷᱤᱰᱤᱭᱳ ᱛᱟᱵᱚᱱ ᱮᱛᱚᱦᱚᱵ ᱦᱩᱭᱩᱜ ᱠᱟᱱᱟ᱾ ᱟᱨ ᱦᱚᱞᱟ ᱢᱟ ᱦᱚᱨᱚᱵᱚᱨᱚ ᱨᱮᱜᱮ ᱵᱚᱱ ᱛᱟᱦᱮᱸ ᱠᱟᱱᱟ, ᱛᱚ ᱚᱱᱟᱛᱮ ᱵᱷᱤᱰᱤᱭᱳ ᱛᱟᱵᱚᱱ ᱦᱚᱞᱟ ᱵᱟᱹᱧ ᱵᱮᱱᱟᱣ ᱫᱟᱲᱮᱭᱟᱜ ᱟᱹᱧ᱾ ᱟᱨ ᱛᱮᱦᱮᱧ ᱩᱛᱟᱹᱨ ᱱᱚᱜᱼᱚᱭ ᱵᱮᱱᱟᱣ ᱦᱩᱭᱩᱜ ᱠᱟᱱᱟ᱾ ᱟᱨ ᱵᱮᱲᱟ ᱵᱮᱲᱟ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱡᱟᱱᱟᱢ ᱟᱹᱛᱩ ᱫᱤᱥᱚᱢ ᱨᱮ ᱪᱮᱫ ᱞᱮᱠᱟ ᱫᱤᱱ ᱵᱤᱛᱟᱹᱣ ᱦᱩᱭᱩᱜ ᱠᱟᱱᱟ, ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱟᱨ ᱱᱤᱛᱚᱜ ᱫᱚ ᱱᱟᱦᱟᱜ ᱚᱲᱟᱜ ᱥᱮᱱ ᱵᱚᱱ ᱥᱮᱱᱚᱜ ᱞᱟᱹᱜᱤᱫᱚᱜ᱾ ᱯᱩᱨᱟᱹ ᱵᱤᱨ ᱜᱮᱭᱟ ᱱᱚᱜᱼᱚᱭ ᱡᱟᱱᱟᱢ ᱟᱹᱛᱩ ᱫᱤᱥᱚᱢ ᱨᱮᱱᱟᱜ᱾ ᱟᱨ ᱱᱚᱛᱮ ᱢᱟ ᱵᱩᱨᱩ ᱫᱤᱥᱚᱢ ᱥᱮ ᱥᱚᱠᱛᱚ ᱨᱟᱵᱟᱝ ᱠᱟᱱᱟ᱾ ᱟᱨ ᱢᱩᱰᱩ ᱫᱟᱜ ᱠᱚ ᱯᱩᱨᱟᱹ ᱨᱮᱭᱟᱲ ᱜᱮ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱡᱚᱲᱟᱣ ᱠᱟᱛᱮ ᱛᱟᱦᱮᱸ ᱠᱚᱜ ᱯᱮ᱾ ᱱᱚᱰᱮ ᱠᱷᱚᱱ ᱜᱮ ᱱᱟᱦᱟᱜ ᱮᱛᱚᱦᱚᱵ ᱦᱩᱭᱩᱜ ᱠᱟᱱᱟ᱾ ᱱᱚᱜᱼᱚᱭ ᱵᱟᱹᱨᱩ ᱫᱟᱨᱮ ᱵᱩᱴᱟᱹ ᱨᱮ ᱪᱚᱸᱫᱟ ᱟᱠᱟᱫ ᱟᱹᱧ ᱫᱟᱠᱟ᱾ ᱡᱮᱰᱮᱨ ᱜᱮ ᱵᱟᱹᱱᱩᱜ ᱟᱹᱱᱤᱡ, ᱯᱩᱨᱟᱹ ᱩᱢᱩᱞ ᱜᱮ᱾ ᱠᱩᱞᱦᱤ ᱥᱮᱱ ᱫᱚ ᱡᱮᱰᱮᱨ ᱵᱟᱡᱟᱣ ᱮᱱᱟ ᱪᱮ? ᱟᱹᱰᱤ ᱜᱟᱱ ᱱᱚᱜᱼᱚᱭ ᱯᱩᱨᱟᱹ ᱥᱤᱛᱩᱝ ᱱᱚᱛᱮ ᱫᱚ᱾ ᱱᱚᱛᱮ ᱠᱩᱞᱦᱤ ᱥᱮᱱ ᱮᱱᱟᱝ ᱚᱰᱚᱠ ᱞᱮᱱᱠᱷᱟᱱ ᱥᱤᱛᱩᱝ ᱵᱟᱡᱟᱜ ᱠᱟᱱᱟ, ᱟᱨ ᱵᱟᱠᱷᱟᱱ ᱚᱲᱟᱜ ᱥᱮᱱ ᱫᱚ ᱯᱩᱨᱟᱹ ᱩᱢᱩᱞ ᱜᱮ᱾ ᱡᱮᱨᱮᱲ ᱵᱟᱲᱟᱭᱮᱱᱟ ᱠᱚ, ᱮᱱᱮᱡ ᱡᱚᱝ ᱠᱟᱱᱟ ᱠᱚ᱾ ᱪᱮᱫ ᱵᱤᱱ ᱵᱮᱱᱟᱣᱟ ᱵᱤᱴᱤ? ᱠᱟᱠᱟ ᱛᱟᱹᱠᱤᱱ ᱠᱤᱱ ᱵᱮᱱᱟᱣᱮᱫᱼᱟ ᱱᱟᱦᱟᱜ ᱱᱚᱜᱼᱚᱭ ᱠᱷᱤᱡᱩᱨ ᱛᱮ᱾ ᱱᱚᱝᱠᱟ ᱵᱮᱱᱟᱣ ᱠᱟᱛᱮ ᱪᱮᱦᱨᱟ ᱧᱮᱞᱚᱜᱼᱟ᱾ ᱟᱪᱪᱷᱟ, ᱚᱱᱮ ᱚᱱᱠᱟ ᱱᱟᱦᱟᱜ ᱱᱚᱜᱼᱚᱭ ᱵᱮᱱᱟᱜᱼᱟ᱾ ᱚᱱᱠᱟ ᱛᱚ ᱵᱮᱱᱟᱣ ᱦᱩᱭ ᱠᱟᱛᱮ ᱱᱟᱦᱟᱜ ᱵᱚᱱ ᱧᱮᱞᱟ᱾ ᱟᱞᱚᱢ ᱤᱫᱤᱭᱟ ᱴᱤ, ᱦᱳᱭ, ᱵᱮᱱᱟᱣ ᱦᱩᱭ ᱞᱮᱠᱷᱟᱱ ᱱᱟᱦᱟᱜ ᱵᱚᱱ ᱧᱮᱞᱟ ᱛᱤᱱᱟᱹᱜ ᱡᱤᱞᱤᱧ ᱵᱤᱱ ᱵᱮᱱᱟᱣᱮᱫᱼᱟ, ᱦᱮᱸ ᱪᱮ? ᱱᱚᱰᱮ ᱫᱚ ᱛᱟᱞᱟ ᱵᱟ ᱛᱮᱠᱚ ᱚᱲᱟᱜ ᱵᱟᱦᱟ᱾ ᱱᱚᱣᱟ ᱫᱚ ᱢᱟᱲᱟᱝ ᱡᱟᱦᱮᱨ ᱰᱟᱝᱨᱤ ᱨᱮᱱᱟᱝ ᱵᱟᱦᱟ ᱢᱮᱱᱟᱜ ᱜᱮᱭᱟ, ᱯᱷᱩᱴᱟᱹᱣ ᱜᱮ ᱟᱹᱣᱨᱤ ᱜᱚᱥᱚᱜᱼᱟ᱾ ᱮᱱᱮᱡ ᱡᱚᱝ ᱠᱟᱱᱟ ᱠᱚ᱾ ᱪᱮᱞᱮ ᱨᱟᱵᱟᱝ ᱵᱟᱭ ᱪᱟᱵᱟᱜ ᱠᱟᱱ ᱜᱮᱭᱟ? ᱱᱩᱠᱤᱱ ᱫᱚ ᱡᱮᱰᱮᱨ᱾ ᱱᱚᱣᱟ ᱢᱮᱨᱟᱞ ᱫᱚ ᱵᱟᱭ ᱡᱚᱜ ᱠᱟᱱᱟ᱾ ᱮᱠᱮᱱ ᱫᱟᱨᱮ ᱢᱮᱨᱟᱞ᱾ ᱵᱟᱭ ᱡᱚᱜ ᱠᱟᱱᱟ ᱥᱮ? ᱢᱮᱨᱟᱞ ᱫᱟᱨᱮ, ᱟᱹᱰᱤ ᱜᱟᱱ ᱫᱟᱨᱮ ᱠᱚ ᱨᱚᱦᱚᱭ ᱟᱠᱟᱫᱼᱟ᱾ ᱱᱚᱣᱟ ᱫᱚ ᱰᱟᱲᱤᱢ ᱵᱚ ᱠᱟᱱᱟ, ᱱᱚᱜᱼᱚᱭ ᱦᱩᱰᱤᱧ ᱜᱮ᱾ ᱟᱹᱣᱨᱤ ᱡᱚᱜᱼᱟ ᱱᱚᱣᱟ ᱦᱚᱸ ᱪᱮ? ᱢᱤᱫ ᱫᱷᱟᱣ ᱫᱚ ᱡᱚ ᱞᱮᱱᱟ ᱪᱮ? ᱡᱚ ᱞᱮᱱᱟ ᱪᱮ ᱰᱟᱲᱤᱢ ᱵᱚ ᱫᱟᱨᱮ? ᱟᱨ ᱱᱚᱜᱼᱚᱭ ᱢᱤᱫᱴᱤᱡ ᱢᱮᱨᱟᱞ᱾ ᱟᱨ ᱱᱚᱣᱟ ᱫᱚ ᱰᱤᱰᱷᱟᱹᱲᱤ᱾ ᱟᱹᱰᱤ ᱞᱟᱹᱴᱩ ᱞᱟᱹᱴᱩ, ᱞᱟᱹᱴᱩ ᱞᱟᱹᱴᱩ ᱜᱮᱭᱟ ᱪᱮ ᱯᱩᱱᱮ? ᱪᱮᱫ ᱰᱤᱰᱷᱟᱹᱲᱤ ᱠᱟᱱᱟ ᱱᱚᱣᱟ? ᱟᱹᱣᱨᱤ ᱵᱤᱞᱤ ᱫᱚ ᱵᱤᱞᱤ ᱜᱮᱭᱟ ᱪᱮ? ᱵᱟᱯᱨᱮ᱾ ᱱᱚᱜᱼᱚᱭ ᱛᱟᱨᱟᱝ ᱟᱹᱰᱤ ᱢᱟᱨᱟᱝ ᱢᱟᱨᱟᱝ ᱫᱚ᱾ 12 ᱵᱚᱨᱥᱚ ᱡᱚᱜᱼᱟ ᱪᱮ? ᱚᱱᱮ ᱱᱚᱣᱟ ᱦᱩᱰᱤᱧᱟᱜ ᱰᱤᱰᱷᱟᱹᱲᱤ ᱡᱟᱦᱟᱸ ᱛᱤᱥ ᱡᱚᱜᱼᱟ, ᱩᱱ ᱡᱚᱦᱚᱜ ᱡᱚᱜᱼᱟ᱾ ᱟᱯᱮ ᱥᱮ ᱡᱚᱢ ᱵᱤᱰᱟᱹᱣ᱾ ᱵᱟᱡᱟᱨ ᱥᱮᱱ ᱫᱚ ᱱᱚᱣᱟ ᱰᱤᱰᱷᱟᱹᱲᱤ ᱜᱮᱠᱚ ᱟᱹᱠᱷᱨᱤᱧᱟ ᱪᱮ? ᱦᱮᱸ? ᱦᱳᱭ᱾ ᱱᱚᱜᱼᱚᱭ ᱛᱟᱨᱟᱝ ᱟᱹᱰᱤ ᱢᱟᱨᱟᱝ ᱢᱟᱨᱟᱝ ᱜᱮᱭᱟ ᱰᱤᱰᱷᱟᱹᱲᱤ᱾ ᱦᱮᱸ? ᱯᱩᱸᱰ ᱫᱷᱟᱨᱟ ᱦᱟᱸᱜ᱾ ᱟᱪᱪᱷᱟᱧ ᱡᱚᱢ ᱵᱤᱰᱟᱹᱣ, ᱱᱚᱣᱟ ᱫᱚ ᱵᱮᱨᱮᱞ ᱧᱚᱜ ᱜᱮᱭᱟ ᱪᱮ? ᱵᱮᱥ ᱵᱩᱡᱷᱟᱹᱜ ᱠᱟᱱᱟ᱾ ᱵᱟᱭ ᱡᱚᱡᱚ᱾ ᱱᱚᱰᱮ ᱫᱚ ᱠᱟᱹᱴᱤᱡ ᱴᱷᱤᱠ ᱫᱷᱟᱨᱟ ᱵᱩᱡᱷᱟᱹᱜ ᱠᱟᱱᱟ ᱨᱟᱪᱟ ᱥᱮᱫ ᱫᱚ᱾ ᱟᱨ ᱱᱚᱜᱼᱚᱭ ᱱᱚᱝᱠᱟ ᱠᱩᱞᱦᱤ ᱠᱚ ᱫᱚ ᱞᱟᱛᱟᱨ ᱴᱚᱞᱟ ᱠᱟᱱᱟ, ᱟᱨ ᱯᱩᱨᱟᱹ ᱞᱟᱛᱟᱨ ᱜᱮᱭᱟ, ᱟᱨ ᱠᱩᱞᱦᱤ ᱠᱚ ᱥᱚᱠᱛᱚ ᱜᱟᱡᱟᱲ᱾ ᱟᱨ ᱱᱚᱣᱟ ᱫᱚ ᱠᱟᱠᱟ ᱛᱮᱠᱚ ᱚᱲᱟᱜ, ᱱᱩᱠᱩᱣᱟᱜ ᱦᱚᱸ ᱢᱟᱲᱟᱝ ᱫᱷᱟᱣ᱾ ᱱᱚᱣᱟ ᱫᱚ ᱠᱟᱠᱟ ᱛᱮᱠᱚ ᱚᱲᱟᱜ, ᱟᱨ ᱱᱚᱰᱮᱱᱟᱜ ᱵᱟᱦᱟ ᱦᱚᱸ ᱱᱚᱜᱼᱚᱭ ᱡᱤᱭᱟᱹᱲ ᱜᱮᱭᱟ᱾ ᱫᱟᱜ ᱠᱚᱠᱚ ᱫᱩᱞ ᱤᱫᱤᱭᱟᱜ ᱠᱟᱱᱟ ᱯᱟᱞᱮᱱ, ᱡᱤᱭᱟᱹᱲ ᱜᱮ ᱧᱮᱞᱚᱜ ᱠᱟᱱᱟ᱾ ᱱᱮᱛᱟᱨ ᱢᱟ ᱱᱚᱜᱼᱚᱭ ᱫᱟᱜ ᱥᱩᱵᱤᱫᱷᱟ ᱟᱠᱟᱫ ᱠᱚᱣᱟ ᱠᱚ, ᱯᱟᱭᱤᱯ ᱫᱟᱜ, ᱛᱚ ᱚᱱᱟᱛᱮ ᱵᱟᱦᱟ ᱰᱟᱹᱨ ᱠᱚ ᱡᱤᱭᱟᱹᱲ ᱜᱮᱠᱚ ᱫᱚᱦᱚ ᱠᱟᱜ ᱠᱟᱱᱟ, ᱵᱟᱭ ᱜᱚᱥᱚᱜ ᱠᱟᱱᱟ᱾ ᱱᱚᱛᱮ ᱨᱮ ᱡᱮᱰᱮᱨ ᱧᱚᱜᱚᱜ ᱟᱵᱚᱱ, ᱟᱨ ᱚᱲᱟᱜ ᱥᱮᱱ ᱢᱟ ᱯᱩᱨᱟᱹ ᱠᱷᱟᱹᱞᱤ ᱨᱮᱭᱟᱲ ᱜᱮ ᱵᱩᱡᱷᱟᱹᱜ ᱠᱟᱱᱟ᱾ ᱡᱮᱰᱮᱨ ᱧᱚᱜ ᱠᱟᱛᱮ ᱥᱚᱠᱛᱚ ᱜᱟᱡᱟᱲ ᱜᱮ ᱫᱚ᱾ ᱯᱩᱨᱟᱹ ᱱᱚᱣᱟ ᱵᱟᱹᱫᱽ ᱠᱚ ᱯᱩᱨᱟᱹ ᱜᱟᱡᱟᱲ ᱪᱟᱵᱟᱭᱮᱱᱟ ᱫᱟᱨᱮ ᱛᱮ ᱯᱩᱨᱩ ᱯᱟᱭᱟ᱾ ᱞᱟᱹᱭ ᱢᱮ, ᱚᱰᱚᱠ ᱮᱱᱟ ᱵᱤᱱ? ᱪᱮᱫ ᱩᱛᱩ ᱵᱤᱱ ᱤᱫᱤᱭᱮᱜᱼᱟ? ᱡᱤᱞ ᱩᱛᱩ ᱠᱚ, ᱟᱲᱟᱜ ᱩᱛᱩ ᱠᱚ, ᱚᱱᱟ ᱥᱟᱨᱮᱡᱟᱜ ᱠᱚ᱾ ᱢᱟᱢᱤ ᱫᱚ ᱤᱨᱚᱜ ᱮ ᱪᱟᱞᱟᱜ ᱠᱟᱱᱟ᱾ ᱟᱹᱰᱤ ᱡᱟᱣᱨᱟᱭᱮᱫᱼᱟ ᱵᱤᱱ? ᱢᱮᱱᱟᱜ ᱜᱮᱭᱟ ᱜᱚ, ᱛᱮᱦᱮᱧ ᱪᱟᱵᱟ ᱫᱟᱜ ᱠᱟᱱᱟ ᱠᱚ ᱱᱟᱦᱟᱜ ᱵᱟᱝ? ᱟᱹᱵᱤᱱ ᱮᱠᱞᱟ ᱜᱮ ᱪᱮ ᱧᱟᱢ ᱧᱚᱜ ᱟᱠᱟᱫ ᱠᱚᱣᱟ ᱵᱤᱱ? ᱚ ᱦᱚᱸ, ᱪᱟᱵᱟᱜᱼᱟ ᱱᱟᱦᱟᱜ ᱤᱱᱟᱹᱜ ᱛᱮᱜᱮ᱾ ᱩᱱᱟᱹᱜ ᱨᱮᱭᱟᱲ ᱫᱚ ᱠᱷᱟᱹᱞᱤ ᱵᱟᱨ ᱯᱮ ᱫᱷᱟᱣ ᱨᱮᱭᱟᱲ ᱨᱮᱭᱟᱲ ᱜᱮᱢ ᱢᱮᱱᱟ, ᱨᱮᱭᱟᱲ ᱨᱮᱭᱟᱲ ᱛᱮᱜᱮ ᱩᱱᱟᱹᱜ ᱨᱮᱭᱟᱲ ᱠᱟᱱ ᱫᱚ, ᱨᱮᱭᱟᱲ ᱨᱮᱭᱟᱲ ᱢᱮᱱ ᱛᱮᱜᱮ ᱵᱷᱤᱰᱤᱭᱳ ᱠᱚ ᱯᱩᱨᱟᱹᱜᱼᱟ᱾ ᱛᱟᱦᱞᱮ ᱡᱮᱨᱰᱟᱨ ᱧᱚᱜ ᱞᱮᱱ ᱜᱮᱵᱚᱱ᱾ ᱵᱟᱭ ᱚᱰᱚᱠᱚᱜ ᱠᱟᱱᱟ ᱪᱮ ᱛᱟᱞᱟ ᱟᱭᱳ? ᱞᱩ ᱤᱫᱤᱭᱟ ᱢᱮᱱᱟᱝ, ᱟᱹᱨᱩᱵᱚᱜ᱾ ᱪᱟᱵᱟᱭᱮᱱᱟ ᱪᱮ ᱵᱚᱱᱫ ᱠᱮᱜᱼᱟ ᱪᱮ ᱠᱚ? ᱫᱟᱜ ᱜᱮ ᱪᱟᱵᱟᱭᱮᱱᱟ᱾ ᱜᱟᱥᱟᱣᱟᱢ? ᱜᱟᱥᱟᱣᱟᱢ? ᱟᱫᱚᱢ ᱜᱟᱥᱟᱣᱟ ᱦᱩᱱᱟᱹᱝ? ᱚ ᱦᱚᱸ, ᱧᱩ ᱚᱲᱟᱜ ᱨᱮᱱᱟᱜ ᱧᱩᱭ ᱢᱮ᱾ ᱵᱟᱭ ᱚᱰᱚᱠᱚᱜ ᱠᱟᱱᱟ, ᱵᱚᱱᱫ ᱠᱮᱜᱼᱟ ᱠᱚ᱾ ᱱᱚᱜᱼᱚᱭ ᱱᱚᱝᱠᱟ ᱵᱮᱱᱟᱣ ᱦᱩᱭ ᱠᱮᱜᱼᱟ ᱠᱤᱱ, ᱱᱚᱜᱼᱚᱭ᱾ ᱟᱨᱦᱚᱸ ᱡᱤᱞᱤᱧ ᱵᱮᱱᱟᱣᱟ ᱚᱱᱮ᱾ ᱟᱨᱦᱚᱸ ᱡᱤᱞᱤᱧ, ᱚᱠᱟ ᱠᱷᱚᱱᱟᱜ ᱵᱮᱱ ᱟᱹᱜᱩ ᱠᱮᱜᱼᱟ ᱠᱷᱤᱡᱩᱨ? ᱱᱚᱜᱼᱚᱭ᱾ ᱛᱤᱱᱟᱹᱜ ᱱᱟᱯᱟᱭ ᱧᱮᱞᱚᱜ ᱠᱟᱱᱟ ᱱᱚᱝᱠᱟ ᱠᱟᱛᱮ᱾ ᱟᱨᱦᱚᱸ ᱠᱟᱞᱟᱨ ᱧᱚᱜ ᱠᱟᱜ ᱢᱮ, ᱟᱨᱦᱚᱸ ᱵᱮᱥ ᱪᱮᱦᱨᱟ᱾ ᱱᱚᱜᱼᱚ ᱱᱚᱝᱠᱟ᱾ ᱟᱨ ᱵᱤᱴᱤ, ᱟᱢ ᱫᱚ ᱛᱤᱱᱟᱹᱜ ᱮᱢ ᱵᱮᱱᱟᱣ ᱠᱮᱜᱼᱟ? ᱟᱹᱣᱨᱤᱢ ᱵᱮᱱᱟᱣᱟ ᱟᱢ ᱫᱚ ᱪᱮ ᱱᱚᱰᱮ ᱜᱮ? ᱚ, ᱱᱚᱰᱮ ᱜᱮᱵᱤᱱ ᱢᱤᱫ ᱴᱷᱮᱱ ᱠᱮᱜᱼᱟ᱾ ᱱᱚᱜᱼᱚᱭ ᱛᱟᱨᱟ᱾ ᱛᱮᱦᱮᱧ ᱫᱚ ᱵᱚᱞ ᱮᱱᱮᱡ, ᱱᱚᱜᱼᱚᱭ᱾ ᱟᱵᱮᱱ ᱠᱤᱱ ᱵᱮᱱ ᱜᱟᱱᱟ ᱪᱮ ᱵᱟᱝᱟ? ᱦᱮᱸ? ᱪᱚᱞ᱾ ᱦᱮᱸ? ᱫᱤᱠᱩ ᱛᱤᱠᱤᱱ ᱫᱚ ᱛᱮᱦᱮᱧ ᱜᱮ ᱠᱤᱱ ᱦᱤᱡᱩᱜ᱾ ᱦᱚᱞᱟ᱾ ᱦᱚᱞᱟ ᱠᱤᱱ ᱦᱮᱡ ᱮᱱᱟ᱾ ᱟᱸᱡᱚᱢ ᱠᱮᱜᱼᱟ? ᱦᱳᱭ, ᱵᱟᱱᱟ ᱦᱚᱲ ᱜᱮ᱾ ᱨᱩᱣᱟᱹᱲ ᱮᱱᱟ? ᱢᱮᱱᱟᱭ ᱜᱮᱭᱟ᱾ ᱵᱟᱹᱧ ᱧᱮᱞ ᱧᱟᱢ ᱠᱮᱫᱟ᱾ ᱚᱲᱟᱜ ᱥᱮᱫ ᱨᱮ ᱢᱮᱱᱟᱭᱟ᱾ ᱱᱚᱛᱮ ᱨᱮ ᱡᱮᱰᱟᱨ ᱧᱚᱜᱚᱜ ᱢᱮ, ᱡᱚᱢ ᱠᱮᱫ ᱫᱚᱢ ᱱᱤᱛᱚᱝ ᱢᱟ᱾ ᱚᱲᱟᱜ ᱥᱮᱱ ᱟᱹᱰᱤ ᱡᱳᱨ ᱨᱟᱵᱟᱝ ᱠᱟᱱᱟ᱾ ᱟᱹᱰᱤ ᱪᱮᱦᱨᱟ ᱧᱮᱞᱚᱜ ᱠᱟᱱᱟ ᱟᱠᱟ ᱠᱟᱜ᱾ ᱟᱨ ᱱᱤᱛᱚᱝ ᱫᱚ ᱱᱟᱦᱟᱜ ᱛᱟᱵᱚᱱ ᱦᱚᱯᱚᱱ ᱟᱭᱳ ᱛᱟᱠᱚ ᱚᱲᱟᱜ ᱦᱤᱨᱤᱧ ᱦᱤᱡᱩᱜ ᱠᱟᱱᱟ᱾ ᱟᱨ ᱮᱠᱞᱟ ᱜᱮ, ᱥᱟᱨ ᱫᱚ ᱵᱟᱹᱱᱩᱜ, ᱩᱱᱤ ᱟᱡ ᱵᱷᱤᱱᱟᱹ ᱥᱮᱱᱮ ᱪᱟᱞᱟᱣ ᱠᱟᱱᱟᱭ ᱫᱟᱬᱟ ᱵᱟᱲᱟᱭ, ᱛᱚ ᱤᱧ ᱮᱠᱞᱟ ᱜᱤᱧ ᱦᱤᱨᱤ ᱵᱟᱲᱟ ᱜᱚᱫᱮᱫ ᱠᱚᱣᱟ᱾ ᱦᱚᱞᱟ ᱢᱟᱦᱫᱮᱨ ᱢᱟ ᱵᱟᱹᱞᱤᱧ ᱥᱚᱢᱚᱭ ᱞᱮᱱᱟ, ᱛᱚ ᱮᱠᱞᱟ ᱜᱮ ᱥᱮᱱᱚᱜ ᱠᱟᱹᱱᱟᱹᱧ᱾ ᱟᱨ ᱡᱚᱢᱟᱜ ᱤᱫᱤ ᱛᱚᱨᱟᱭᱮᱫ ᱟᱹᱧ᱾ ᱦᱚᱞᱟ ᱢᱟᱦᱫᱮᱨ ᱞᱟᱹᱰᱩ ᱡᱟᱦᱟᱸ ᱦᱟᱱᱛᱮ ᱠᱷᱚᱱᱟᱜ ᱟᱹᱜᱩ ᱛᱚᱨᱟ ᱞᱮᱱᱟ, ᱚᱱᱟ ᱢᱟ ᱪᱟᱵᱟᱭᱮᱱᱟ᱾ ᱛᱚ ᱟᱨ ᱱᱚᱛᱮ ᱨᱮᱢᱟ ᱵᱟᱹᱱᱩᱜ ᱟᱹᱱᱤᱡ ᱫᱚᱠᱟᱱ ᱜᱮ, ᱵᱟᱭ ᱧᱟᱢᱚᱜ ᱠᱟᱱᱟ᱾ ᱱᱤᱛᱚᱜ ᱥᱮᱱᱚᱜ ᱠᱟᱱᱟ ᱮᱠᱞᱟ ᱜᱮ ᱱᱚᱰᱮ᱾ ᱩᱢᱩᱞ ᱩᱢᱩᱞ ᱜᱮ᱾ ᱦᱚᱯᱚᱱ ᱟᱭᱳ, ᱫᱟᱠᱟ ᱡᱚᱢ᱾ ᱱᱚᱰᱮ ᱦᱚᱸ ᱥᱚᱠᱛᱚ ᱩᱢᱩᱞ ᱜᱮᱭᱟ, ᱦᱮᱸ? ᱨᱟᱵᱟᱝ ᱠᱟᱱᱟ ᱪᱮ ᱵᱟᱝ ᱦᱚᱯᱚᱱ ᱟᱭᱳ? ᱨᱟᱵᱟᱝ ᱠᱟᱱ ᱜᱮᱭᱟ, ᱢᱟᱹᱭ, ᱟᱫᱚᱢ ᱚᱠᱟᱛᱮ? ᱱᱤᱛᱚᱝ ᱫᱚ ᱥᱟᱯᱲᱟᱣ ᱵᱟᱲᱟ ᱦᱩᱭᱮᱱᱟ ᱟᱨ ᱛᱮᱦᱮᱧ ᱫᱚ ᱱᱟᱦᱟᱜ ᱵᱤᱫᱟᱹᱭ ᱥᱮᱱᱚᱜ ᱠᱟᱱᱟ ᱵᱚᱱ ᱡᱟᱱᱟᱢ ᱚᱲᱟᱜ ᱠᱷᱚᱱ ᱫᱚ ᱡᱟᱶᱟᱭ ᱚᱲᱟᱜ ᱛᱮ᱾ ᱟᱨ ᱱᱤᱛᱚᱝ ᱱᱚᱜᱼᱚᱭ ᱨᱮᱰᱤ ᱦᱩᱭ ᱟᱠᱟᱱᱟ᱾ ᱟᱨ ᱱᱚᱛᱮ ᱨᱮ ᱡᱷᱤ ᱛᱟᱠᱚ ᱫᱚ ᱠᱚ ᱢᱟᱲᱟᱝ ᱮᱱᱟ᱾ ᱪᱮᱞᱮ ᱡᱷᱤ, ᱢᱟᱲᱟᱝ ᱚᱜᱼᱟ ᱯᱮ? ᱢᱤᱫ ᱫᱷᱟᱣ ᱛᱮᱵᱚᱱ ᱪᱟᱞᱟᱜᱼᱟ ᱦᱤᱱᱟᱹᱝ᱾ ᱵᱷᱤᱛᱟᱹᱨ ᱟᱢᱫᱟᱥ, ᱦᱮᱸ? ᱢᱟᱲᱟᱝ ᱧᱚᱜᱚᱜᱼᱟ ᱯᱮ? ᱟᱞᱮ ᱦᱚᱸᱞᱮ ᱥᱟᱯᱲᱟᱣ ᱴᱷᱤᱠ ᱟᱠᱟᱱᱟ᱾ ᱱᱚᱸᱰᱮ ᱛᱚ ᱡᱷᱤ ᱛᱟᱠᱚ ᱫᱚᱠᱚ ᱢᱟᱲᱟᱝᱚᱜ ᱠᱟᱱᱟ, ᱠᱟᱠᱟᱭ ᱤᱫᱤ ᱦᱚᱴᱚ ᱠᱟᱠᱚ ᱠᱟᱱᱟ᱾ ᱟᱨ ᱟᱞᱮ ᱫᱚ ᱞᱟᱹᱭᱟ ᱯᱟᱞᱮᱱᱚᱜ ᱢᱮᱠᱚᱯ ᱠᱚ ᱛᱟᱞᱮ ᱠᱷᱟᱨᱟᱯᱚᱜᱼᱟ, ᱵᱟᱞᱮ ᱞᱚᱜᱚᱱᱚᱜ ᱠᱟᱱ ᱫᱚ᱾ ᱟᱞᱮ ᱪᱟᱞᱟᱜ ᱟᱵᱚᱱ ᱦᱟᱸᱜ, ᱨᱟᱵᱟᱝ ᱠᱟᱱᱟ᱾ ᱟᱭᱳ ᱛᱟᱠᱚ ᱫᱚᱠᱚ ᱫᱩᱲᱩᱵ ᱟᱠᱟᱱᱟ, ᱦᱚᱯᱚᱱ ᱟᱭᱳ ᱛᱟᱠᱚ ᱠᱚ ᱴᱩᱴᱩᱨᱤ ᱵᱟᱹᱴᱩᱨᱤ ᱠᱟᱛᱮᱱ᱾ ᱥᱤᱛᱩᱝ ᱜᱮᱯᱮ ᱯᱟᱱᱛᱮ ᱵᱟᱲᱟᱭᱟ ᱟᱨ ᱯᱮ ᱴᱩᱴᱩᱨᱤᱭᱮᱱᱟ᱾ ᱫᱚ, ᱚᱸᱰᱮ ᱫᱚ ᱟᱨ ᱟᱭᱳ ᱫᱚ ᱱᱚᱜᱼᱚᱭ ᱥᱟᱠᱟᱢ ᱠᱚ ᱫᱟᱹᱛᱟᱹᱱᱤ ᱠᱚ ᱥᱟᱢᱵᱟᱣ ᱟᱞᱮ ᱠᱟᱱᱟ, ᱤᱫᱤ ᱛᱟᱨᱟᱭ ᱞᱟᱹᱜᱤᱫ ᱞᱮ᱾ ᱛᱟᱞᱟ ᱟᱭᱳ, ᱮ ᱛᱟᱞᱟ ᱟᱭᱳ, ᱵᱟᱭ ᱟᱸᱡᱚᱢ ᱫᱟᱲᱮᱭᱟᱜᱼᱟ᱾ ᱥᱮᱱᱚᱜ ᱞᱟᱹᱜᱤᱫ ᱞᱮ᱾ ᱦᱟᱱᱛᱮ ᱨᱮᱫᱚ ᱵᱟᱹᱦᱩ ᱴᱩᱴᱩᱨᱤ ᱵᱟᱹᱴᱩᱨᱤ, ᱱᱚᱛᱮ ᱨᱮᱫᱚ ᱦᱚᱯᱚᱱ ᱟᱭᱳ᱾ ᱱᱩᱠᱤᱱ, ᱮᱭ ᱢᱟ᱾ ᱫᱮᱞᱟ, ᱤᱫᱤ ᱛᱟᱞᱟ᱾ ᱡᱩᱢᱵᱽᱞᱤ᱾ ᱥᱤᱛᱩᱝ ᱠᱟᱱ ᱫᱚ᱾ ᱡᱷᱤ ᱛᱟᱠᱚ ᱠᱚ ᱢᱟᱲᱟᱝ ᱮᱱ ᱜᱮᱭᱟ᱾ ᱛᱚ, ᱟᱞᱮ ᱦᱚᱸ ᱱᱟᱜ ᱥᱮᱱᱚᱜ ᱟᱞᱮ ᱵᱤᱫᱟᱹᱭ ᱥᱮᱱ ᱫᱚ᱾ ᱛᱚ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱱᱟᱜ ᱢᱩᱪᱟᱹᱫ ᱠᱟᱜ ᱠᱟᱱᱟ ᱵᱚᱱ ᱡᱟᱱᱟᱢ ᱚᱲᱟᱜ ᱨᱮᱜᱮ᱾ ᱟᱨ ᱵᱤᱴᱤ, ᱪᱮᱫ, ᱦᱮᱸ? ᱛᱟᱞᱟ ᱟᱭᱳ, ᱱᱩᱭ ᱫᱚ ᱵᱚᱠᱚᱧ ᱠᱩᱲᱤ ᱛᱤᱧ᱾ ᱞᱟᱹᱭ ᱧᱚᱜ ᱢᱮ ᱛᱟᱞᱟᱝ᱾ ᱦᱩᱲᱩ ᱤᱨᱚᱜ ᱯᱩᱨᱟᱹ ᱡᱳᱨᱥᱳᱨᱮ ᱪᱷᱩᱴᱟᱹᱣ ᱟᱠᱟᱱᱟᱭ᱾ ᱦᱮᱸ ᱪᱮ? ᱦᱳᱭ᱾ ᱛᱤᱱᱟᱹᱜ ᱮᱢ ᱪᱟᱵᱟ ᱠᱮᱜᱼᱟ ᱪᱮ ᱵᱟᱝ? ᱢᱮᱱᱟᱜ ᱜᱮᱭᱟ ᱟᱹᱰᱤ ᱰᱷᱮᱨ᱾ ᱢᱮᱱᱟᱜ ᱜᱮᱭᱟ? ᱟᱨ ᱵᱟᱢ ᱢᱮᱱᱮᱫ ᱫᱚ ᱛᱟᱦᱮᱱ ᱯᱮ, ᱵᱚᱱ ᱤᱨ ᱜᱚᱫ ᱠᱟᱜᱼᱟ ᱮᱠᱞᱟ ᱛᱮᱜᱮ ᱵᱟᱪᱮ᱾ ᱵᱟᱯᱮ ᱛᱟᱦᱮᱱ ᱠᱷᱟᱱ ᱫᱚ ᱟᱨ ᱵᱟᱞᱮ ᱛᱟᱦᱮᱸ ᱠᱟᱱ ᱫᱚ ᱪᱮ᱾ ᱟᱨ ᱤᱫᱤ ᱛᱟᱨᱟ ᱢᱮᱭᱟᱞᱮ ᱵᱟᱠᱷᱟᱱ, ᱦᱮᱸ? ᱦᱮᱸ, ᱵᱟᱝ ᱜᱮ᱾ ᱥᱤᱛᱩᱝ ᱠᱟᱱᱟ ᱞᱮ ᱥᱚᱠᱛᱚ᱾ ᱮ ᱢᱟ, ᱱᱤᱭᱟᱹ ᱠᱩᱭᱴᱩ ᱟᱠᱟᱱᱟᱭ᱾ ᱠᱩᱭᱴᱩ ᱟᱠᱟᱱᱟ ᱛᱟᱞᱮ ᱱᱩᱭ ᱫᱚ᱾ ᱠᱩᱭᱴᱩ ᱵᱤᱴᱤ᱾ ᱛᱚ, ᱱᱚᱰᱮ ᱜᱮ ᱢᱩᱪᱟᱹᱫ ᱠᱟᱜ ᱠᱟᱱᱟᱞᱮ ᱟᱨ ᱢᱩᱪᱟᱹᱫ ᱨᱮ ᱟᱞᱮ ᱯᱟᱦᱴᱟ ᱥᱮᱱ ᱠᱷᱚᱱᱟᱜ ᱡᱚᱦᱟᱨ ᱜᱮ᱾